ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮ ᱛᱚᱯᱚᱞ ᱛᱚᱸᱜᱮ ᱠᱚ ᱞᱟᱹᱜᱤᱫ ᱚᱥᱟᱨ ᱯᱟᱥᱱᱟᱣ ᱠᱟᱹᱢᱤ ᱦᱚᱨᱟ ᱟᱲᱥᱟ ᱢᱩᱞᱩᱠ ᱨᱮ᱾ ᱯᱟᱨᱚᱢᱮᱱ ᱤᱝᱨᱮᱡᱤ 12 ᱡᱟᱱᱩᱣᱟᱨᱤ 2023 ᱦᱤᱞᱳᱜ ᱯᱩᱨᱩᱞᱤᱭᱟᱹ ᱦᱚᱱᱚᱛ ᱨᱮᱱᱟᱜ ᱟᱲᱥᱟ ᱢᱩᱞᱩᱠ ᱥᱮᱱᱟᱵᱚᱱᱟ ᱦᱟᱴ ᱴᱟᱺᱰᱤ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱠᱩᱢᱩᱴ ᱥᱟᱶ ᱠᱚ ᱛᱚᱯᱚᱞ ᱢᱤᱫ ᱮᱱᱟ ᱟᱲᱥᱟ ᱢᱩᱞᱩᱠ ᱨᱮᱱ ᱮᱭᱟᱭ ᱜᱚᱴᱟᱝ ᱯᱤᱲ ᱨᱮᱱ ᱥᱟᱱᱛᱟᱲ ᱠᱚ᱾ ᱱᱚᱣᱟ ᱠᱟᱹᱢᱤ ᱦᱚᱨᱟ ᱢᱟᱹᱱᱟᱱ ᱞᱮᱠᱟᱛᱮ ᱥᱮᱴᱮᱨ ᱠᱚ ᱛᱟᱦᱮᱸ ᱠᱟᱱᱟ ᱯᱩᱨᱩᱞᱤᱭᱟᱹ ᱡᱮᱞᱟ ᱯᱟᱨᱜᱟᱱᱟ ᱨᱚᱛᱚᱱᱞᱟᱞ ᱦᱟᱸᱥᱫᱟ, ᱡᱷᱟᱞᱫᱟ ᱛᱚᱞᱞᱟᱴ ᱯᱟᱨᱜᱟᱱᱟ ᱵᱟᱵᱟ ᱢᱳᱦᱤᱛ ᱪᱚᱱᱫᱨᱚ ᱢᱩᱨᱢᱩ, ᱚᱡᱚᱫᱤᱭᱟᱹ ᱯᱤᱲ ᱯᱟᱨᱜᱟᱱᱟ ᱜᱩᱞᱟᱹᱱ ᱢᱩᱨᱢᱩ᱾ ᱟᱲᱥᱟ ᱢᱩᱞᱩᱠ ᱨᱮ ᱮᱭᱟᱭ ᱜᱚᱴᱟᱝ ᱯᱤᱲ ᱢᱩᱫᱽ ᱨᱮ ᱥᱟᱱᱟᱢ ᱯᱤᱲ ᱠᱷᱚᱱ ᱜᱮ ᱢᱟᱹᱡᱷᱤ ᱵᱟᱵᱟ, ᱢᱟᱹᱡᱷᱤ ᱦᱚᱯᱚᱱ ᱠᱚ ᱥᱮᱴᱮᱨ ᱞᱮᱱᱟ ᱠᱩᱢᱩᱴ ᱵᱮᱨᱮᱫ ᱠᱟᱹᱢᱤ ᱦᱚᱨᱟ ᱨᱮ᱾ ᱛᱚᱵᱮ ᱥᱮᱴᱮᱨ ᱞᱮᱱ ᱢᱩᱫᱽ ᱨᱮ ᱮᱰᱦᱚᱠ ᱞᱮᱠᱟᱛᱮ ᱴᱷᱟᱲ ᱜᱚᱴᱟᱭᱮᱱ ᱠᱚ ᱩᱱᱠᱩ ᱯᱟᱨᱜᱟᱱᱟ ᱠᱚᱫᱚ ᱠᱚ ᱦᱩᱭᱩᱜ ᱠᱟᱱᱟ ᱦᱮᱰ ᱜᱩᱜᱩᱭ ᱯᱤᱲ ᱠᱷᱚᱱ ᱢᱟᱱᱚᱛᱟᱱ ᱵᱤᱵᱮᱠᱟᱱᱚᱱᱫᱚ ᱥᱚᱨᱮᱱ, ᱵᱟᱹᱭᱦᱟᱹᱲ ᱯᱟᱨᱚᱢ, ᱵᱷᱩᱛᱱᱟᱛᱷ ᱦᱮᱢᱵᱨᱚᱢ, ᱵᱟᱜᱟᱱᱰᱤ, ᱡᱚᱭᱨᱟᱢ ᱦᱟᱸᱥᱫᱟ, ᱵᱷᱮᱞᱟᱭᱰᱤ, ᱢᱟᱱᱠᱤᱭᱟᱨᱤ ᱯᱤᱲ ᱢᱟᱱᱚᱛᱟᱱ ᱢᱚᱛᱤᱞᱟᱞ ᱴᱩᱰᱩ, ᱟᱹᱛᱩ ᱜᱩᱱᱫᱽᱞᱤᱜᱚᱲᱟ, ᱯᱚᱨᱮᱥ ᱴᱩᱰᱩ, ᱜᱩᱱᱫᱽᱞᱤᱜᱚᱲᱟ, ᱟᱲᱥᱟ ᱯᱤᱲ ᱠᱷᱚᱱ ᱢᱟᱱᱚᱛᱟᱱ ᱢᱟᱜᱟᱨᱟᱢ ᱦᱟᱸᱥᱫᱟ, ᱪᱚᱠᱮᱫᱟᱵᱟᱫᱽ, ᱜᱩᱨᱩᱪᱚᱨᱚᱱ ᱢᱟᱱᱰᱤ, ᱠᱟᱞᱤᱯᱩᱨ, ᱥᱤᱨᱠᱟᱹᱵᱟᱫᱽ ᱯᱤᱲ ᱠᱷᱚᱱ ᱢᱟᱱᱚᱛᱟᱱ ᱥᱩᱱᱤᱞ ᱦᱮᱢᱵᱨᱚᱢ, ᱠᱚᱞᱟᱵᱚᱱᱤ, ᱨᱩᱭᱛᱩ ᱢᱟᱱᱰᱤ, ᱱᱩᱱᱤᱭᱟᱹ, ᱯᱨᱚᱫᱷᱟᱱ ᱢᱟᱱᱰᱤ, ᱠᱩᱞᱴᱟᱲ, ᱦᱚᱨᱤᱯᱚᱫᱚ ᱥᱚᱨᱮᱱ, ᱜᱩᱲᱟᱹᱦᱟᱴᱟ, ᱦᱮᱥᱞᱟ ᱯᱤᱲ ᱠᱷᱚᱱ ᱢᱟᱱᱚᱛᱟᱱ ᱠᱨᱤᱥᱴᱚ ᱢᱟᱱᱰᱤ, ᱡᱮᱞᱮᱧ ᱴᱟᱺᱰᱤ, ᱢᱚᱞᱤᱱᱫᱚ ᱴᱩᱰᱩ, ᱡᱮᱞᱮᱧ ᱴᱟᱺᱰᱤ, ᱱᱤᱨᱚᱫ ᱢᱩᱨᱢᱩ, ᱡᱮᱞᱮᱧ ᱴᱟᱺᱰᱤ, ᱪᱟᱹᱴᱩᱦᱟᱥᱟ ᱯᱤᱲ ᱠᱷᱚᱱ ᱢᱟᱱᱚᱛᱟᱱ ᱚᱱᱤᱞ ᱵᱮᱥᱨᱟ, ᱢᱟᱛᱠᱚᱢᱰᱤ, ᱯᱩᱣᱟᱲᱟ ᱯᱤᱲ ᱠᱷᱚᱱ ᱢᱟᱱᱚᱛᱟᱱ ᱵᱩᱫᱽᱫᱷᱮᱥᱥᱚᱨ ᱵᱟᱥᱠᱮ, ᱜᱳᱵᱤᱱᱫᱚᱯᱩᱨ, ᱨᱟᱠᱷᱚᱦᱚᱨᱤ ᱵᱟᱥᱠᱮ, ᱠᱳᱨᱟᱝ᱾ ᱚᱡᱚᱫᱤᱭᱟᱹ ᱵᱩᱨᱩ ᱪᱚᱴ ᱠᱷᱚᱱ ᱥᱟᱹᱜᱩᱱ ᱠᱷᱚᱵᱚᱨᱤᱭᱟᱹ ᱜᱩᱞᱟᱹᱱ ᱪᱚᱱᱫᱨᱚ ᱢᱩᱨᱢᱩᱣᱟᱜ ᱨᱤᱯᱳᱨᱴ᱾ ᱢᱮᱱᱮᱫ ᱫᱚ ᱟᱲᱥᱟ ᱵᱞᱚᱠ ᱟᱛᱱᱟᱜᱰᱤ ᱟᱹᱛᱩ ᱠᱩᱞᱦᱤ ᱢᱩᱪᱟᱹᱫ ᱥᱮᱱᱟᱵᱚᱱᱟ ᱦᱟᱴ ᱜᱚᱰᱟ᱾ ᱱᱚᱰᱮ ᱫᱩᱯᱲᱩᱵ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱭᱟᱜ᱾ ᱱᱚᱰᱮ ᱫᱚ ᱠᱳᱱᱳ ᱜᱚᱲᱦᱚᱱ ᱵᱮᱱᱟᱣ ᱵᱟᱹᱱᱩᱜᱼᱟ, ᱯᱤᱲ ᱨᱮᱭᱟᱜ ᱦᱚᱸ ᱵᱟᱹᱱᱩᱜᱼᱟ, ᱢᱩᱞᱩᱠ ᱨᱮᱭᱟᱜ ᱦᱚᱸ᱾ ᱟᱫᱚ ᱛᱟᱦᱚᱞᱮ ᱚᱱᱟ ᱵᱟᱠᱷᱨᱟ ᱜᱮ ᱯᱳᱭᱞᱳ ᱫᱩᱲᱩᱵ ᱛᱮᱦᱮᱧ ᱦᱩᱭᱱᱟ᱾ ᱟᱪᱪᱷᱟ, ᱪᱮᱫ ᱞᱮᱠᱟ ᱦᱩᱭᱱᱟ? ᱢᱟᱱᱮ ᱛᱤᱱᱟᱹᱜ ᱜᱟᱱ ᱠᱚ ᱥᱮᱴᱮᱨ ᱞᱮᱱᱟ? ᱨᱟᱹᱥᱤ ᱛᱚ ᱵᱮᱥ ᱵᱷᱟᱞᱤ ᱥᱟᱲᱟ ᱧᱟᱢ ᱟᱠᱟᱱᱟ, ᱟᱹᱰᱤ ᱱᱟᱯᱟᱭ᱾ ᱛᱩᱨᱟᱹᱛ ᱦᱚᱦᱚ ᱦᱤᱥᱟᱹᱵ ᱫᱚ ᱟᱹᱰᱤ ᱵᱷᱟᱹᱞᱤ᱾ ᱟᱪᱪᱷᱟ, ᱟᱪᱪᱷᱟ, ᱱᱚᱣᱟᱴᱟᱜ ᱜᱮ ᱱᱚᱣᱟ ᱢᱟᱹᱡᱷᱤ ᱯᱟᱨᱜᱟᱱᱟ ᱢᱚᱦᱚᱞ ᱥᱟᱶ ᱛᱚᱯᱚᱞ ᱛᱟᱦᱮᱸ ᱛᱟᱦᱮᱱ ᱨᱮᱱᱟᱜ ᱜᱮ ᱢᱤᱫᱴᱟᱝ ᱠᱟᱹᱢᱤ ᱦᱚᱨᱟ᱾ ᱦᱮᱸ, ᱱᱚᱣᱟ ᱫᱚ᱾ ᱟᱪᱪᱷᱟ, ᱜᱚᱴᱟ ᱵᱩᱴᱟᱹᱭᱮᱱᱟ ᱠᱤ? ᱜᱚᱴᱟ ᱵᱩᱴᱟᱹ ᱫᱚ ᱱᱚᱰᱮ ᱜᱚᱴᱟ ᱵᱩᱴᱟᱹᱭᱮᱱᱟ ᱛᱮᱦᱮᱧ ᱫᱚ᱾ ᱯᱩᱨᱟᱹ ᱩᱛᱟᱹᱨ ᱫᱚ ᱵᱟᱝ, ᱚᱱᱟ ᱤᱭᱟᱹ ᱞᱟᱹᱜᱤᱫ ᱛᱮ ᱚᱥᱛᱷᱟᱭᱤ ᱥᱮ ᱮᱰᱦᱚᱠ ᱢᱤᱫᱴᱤᱡ ᱠᱚᱢᱤᱴᱤ ᱵᱮᱱᱟᱣ ᱦᱩᱭᱱᱟ᱾ ᱩᱱᱠᱩᱣᱟᱜ ᱫᱩ ᱫᱮᱞᱟ ᱛᱤ ᱡᱟᱸᱜᱟ ᱛᱮᱜᱮ ᱛᱟᱭᱚᱢ ᱫᱟᱨᱟᱢ ᱡᱚᱛᱚ ᱢᱟᱹᱡᱷᱤ ᱠᱚ, ᱢᱟᱹᱡᱷᱤ ᱠᱚᱨᱮᱱ ᱦᱚᱯᱚᱱ ᱠᱚ, ᱥᱟᱶᱛᱟ ᱫᱚᱨᱚᱫᱤ ᱠᱚ ᱦᱚᱦᱚ ᱡᱟᱣᱨᱟ ᱠᱟᱛᱮᱫ ᱛᱟᱭᱚᱢ ᱛᱮ ᱦᱩᱱᱟᱹᱝ ᱚᱱᱟ ᱫᱚ ᱦᱟᱸᱜ ᱠᱚ ᱵᱮᱱᱟᱣ ᱯᱩᱨᱟᱹᱣᱟ᱾ ᱟᱪᱪᱷᱟ᱾ ᱦᱚᱸᱜᱼᱚ ᱱᱚᱣᱟ ᱜᱚᱴᱟ ᱵᱩᱴᱟᱹᱭᱮᱱᱟ᱾ ᱢᱟᱱᱮ ᱯᱟᱨᱜᱟᱱᱟ ᱵᱟᱵᱟ, ᱡᱮ ᱱᱚᱜᱼᱚᱭ ᱱᱚᱣᱟ ᱱᱤᱛᱚᱜ ᱞᱟᱹᱠᱛᱤ ᱦᱩᱭᱩᱜ ᱠᱟᱱᱟ, ᱡᱩᱢᱤᱫᱚᱜ, ᱡᱟᱣᱨᱟᱜ, ᱱᱚᱣᱟ ᱠᱚ ᱪᱮᱫᱟᱜ ᱱᱤᱛ ᱯᱟᱲᱟᱣ ᱜᱚᱫ ᱟᱠᱟᱱᱟ? ᱱᱚᱣᱟ ᱠᱚ ᱵᱟᱠᱷᱨᱟ ᱡᱩᱫᱤ ᱠᱤᱪᱷᱩ ᱞᱟᱜᱟᱣ ᱞᱟᱹᱭ ᱠᱮᱭᱟᱢ ᱮᱱᱠᱷᱟᱱ ᱱᱟᱯᱟᱭ ᱠᱚᱜᱼᱟ᱾ ᱟᱫᱚ ᱟᱵᱚ ᱫᱚ ᱟᱹᱛᱩ ᱚᱲᱟᱜ ᱨᱮᱵᱚᱱ ᱧᱮᱞ ᱮᱫᱟ, ᱯᱟᱨᱴᱤ ᱯᱟᱨᱴᱤ ᱛᱮ ᱥᱟᱶᱛᱟ ᱨᱮᱭᱟᱜ ᱟᱵᱚ ᱯᱚᱨᱤᱠᱟᱴᱷᱟᱢᱳ ᱦᱚᱸᱵᱚᱱ ᱯᱟᱨᱴᱤ ᱵᱚᱜᱚᱡ ᱮᱫᱟ᱾ ᱯᱟᱨᱴᱤ ᱚᱱᱩᱥᱟᱨ ᱛᱮ ᱢᱤᱢᱤᱫᱴᱟᱝ ᱟᱹᱛᱩ ᱫᱚ ᱢᱟᱹᱡᱷᱤ ᱦᱚᱸᱵᱚᱱ ᱛᱮᱭᱟᱨᱮᱫ ᱠᱚᱣᱟ, ᱱᱟᱭᱠᱮ ᱦᱚᱸᱵᱚᱱ ᱛᱮᱭᱟᱨᱮᱫ ᱠᱚᱣᱟ᱾ ᱟᱵᱚᱣᱟᱜ ᱡᱟᱦᱟᱸ ᱫᱷᱚᱨᱚᱢ ᱨᱮᱭᱟᱜ, ᱞᱟᱠᱪᱟᱨ ᱨᱮᱭᱟᱜ ᱥᱮ ᱥᱮᱣᱨᱟ ᱨᱮᱭᱟᱜ ᱥᱮ ᱥᱟᱢᱟᱡᱤᱠ ᱜᱚᱱᱚᱝ ᱯᱚᱱ ᱮᱢ ᱮᱯᱮᱢ ᱟᱯᱚᱱ ᱟᱹᱣᱞᱤ ᱮᱫᱟᱵᱚᱱ᱾ ᱚᱱᱟ ᱞᱮᱠᱟᱛᱮ ᱢᱟᱹᱡᱷᱤ ᱥᱤᱥᱴᱮᱢ, ᱢᱟᱹᱡᱷᱤ ᱟᱹᱨᱤ ᱵᱟᱧᱪᱟᱣ ᱫᱚᱦᱚ, ᱡᱤᱭᱟᱹᱲ ᱫᱚᱦᱚᱭ ᱞᱟᱹᱜᱤᱫ ᱛᱮᱜᱮ ᱱᱚᱣᱟ ᱨᱮᱭᱟᱜ ᱫᱚᱨᱠᱟᱨ ᱦᱩᱭ ᱠᱟᱱᱟ᱾ ᱴᱷᱤᱠ᱾ ᱟᱪᱪᱷᱟ, ᱛᱟᱭᱚᱢ ᱫᱟᱨᱟᱢ ᱱᱚᱣᱟ ᱵᱟᱠᱷᱨᱟ ᱟᱨ ᱱᱚᱝᱠᱟᱱᱟᱜ ᱠᱟᱹᱢᱤ ᱦᱚᱨᱟ ᱨᱮ ᱪᱮᱫ ᱞᱮᱠᱟ, ᱢᱟᱱᱮ, ᱞᱟᱹᱠᱛᱤ ᱢᱮᱱᱟᱜᱼᱟ, ᱱᱚᱣᱟ ᱵᱟᱠᱷᱨᱟ ᱫᱤᱥᱚᱢ ᱨᱮ ᱪᱮᱫ ᱮᱢ ᱞᱟᱹᱭ ᱟᱠᱚᱣᱟ? ᱫᱤᱥᱚᱢ ᱨᱮ ᱱᱚᱣᱟ ᱫᱚ ᱡᱟᱦᱟᱸᱭ ᱠᱚ ᱵᱩᱡᱽᱨᱩᱠᱟᱱ ᱠᱚ, ᱩᱱᱠᱩ ᱫᱚᱠᱚ ᱵᱩᱡᱽ ᱫᱟᱲᱮᱭᱟᱜ ᱠᱟᱱᱟ ᱱᱚᱣᱟ ᱨᱮᱭᱟᱜ ᱛᱤᱱᱟᱹᱜ ᱞᱟᱹᱠᱛᱤ ᱢᱮᱱᱟᱜᱼᱟ᱾ ᱱᱤᱡᱮᱨᱟᱜ ᱩᱯᱨᱩᱢ ᱫᱚ ᱱᱤᱡᱮᱨᱟᱜ ᱡᱟᱹᱛᱤ ᱥᱚᱛᱛᱟ ᱟᱛᱮᱫ᱾ ᱡᱟᱹᱛᱤ ᱥᱚᱛᱛᱟ ᱨᱮᱭᱟᱜ ᱨᱮᱦᱮᱫ ᱠᱚᱜᱮ ᱦᱩᱭᱩᱜ ᱠᱟᱱᱟ ᱥᱮᱣᱨᱟ, ᱫᱷᱚᱨᱚᱢ, ᱠᱚᱨᱚᱢ, ᱟᱹᱨᱤᱪᱟᱹᱞᱤ, ᱱᱤᱡᱮᱨᱟᱜ ᱯᱟᱹᱨᱥᱤ, ᱱᱚᱣᱟ ᱠᱚ ᱡᱩᱫᱤ ᱴᱷᱤᱠ ᱵᱟᱵᱚᱱ ᱫᱚᱦᱚᱭ ᱫᱟᱲᱮᱭᱟᱜᱼᱟ, ᱛᱟᱦᱚᱞᱮ ᱠᱷᱟᱱ ᱫᱚ ᱟᱫᱚ ᱡᱟᱹᱛᱤ ᱞᱮᱠᱟᱛᱮ, ᱡᱟᱦᱟᱸ ᱥᱟᱱᱛᱟᱲ ᱡᱟᱹᱛ ᱞᱮᱠᱟᱛᱮ ᱩᱯᱨᱩᱢ ᱮᱢᱚᱜ ᱫᱚ ᱛᱟᱭᱚᱢ ᱨᱮᱱ ᱟᱵᱚᱨᱮᱱ ᱯᱚᱯᱚᱝᱲᱟ ᱠᱚ ᱢᱟᱨᱚᱛᱚᱜ ᱛᱟᱠᱚᱣᱟ᱾ ᱚᱱᱟ ᱦᱚᱛᱮᱡ ᱛᱮᱜᱮ ᱱᱚᱣᱟ ᱨᱮᱭᱟᱜ ᱞᱟᱹᱠ ᱫᱚ ᱢᱮᱱᱟᱜᱼᱟ᱾ ᱟᱪᱪᱷᱟ ᱜᱚᱢᱠᱮ, ᱛᱮᱦᱮᱧ ᱡᱮ ᱱᱚᱣᱟ ᱥᱮᱱᱟᱵᱚᱱᱟ ᱦᱟᱴ ᱴᱟᱺᱰᱤ ᱨᱮ ᱢᱤᱫᱴᱟᱝ ᱫᱩᱯᱲᱩᱵ ᱛᱟᱦᱮᱸ ᱠᱟᱱᱟ᱾ ᱦᱳᱭ᱾ ᱱᱚᱣᱟ ᱫᱩᱯᱲᱩᱵ ᱪᱮᱫ ᱵᱟᱠᱷᱨᱟ ᱛᱮ ᱦᱚᱦᱚ ᱞᱮᱱᱟ, ᱪᱮᱫ ᱞᱮᱠᱟ ᱦᱩᱭᱱᱟ ᱮᱵᱚᱝ ᱛᱟᱭᱚᱢ ᱫᱟᱨᱟᱢ ᱟᱨ ᱪᱤᱠᱟᱹᱭ ᱦᱩᱭᱩᱜᱼᱟ, ᱱᱚᱣᱟ ᱠᱚ ᱵᱟᱠᱷᱨᱟ ᱠᱟᱹᱴᱤᱡ ᱡᱩᱫᱤ ᱞᱟᱹᱭ ᱠᱮᱭᱟᱢ᱾ ᱦᱮᱸ, ᱛᱮᱦᱮᱧ ᱡᱟᱦᱟᱸ ᱫᱩᱯᱲᱩᱵ ᱫᱚᱦᱚ ᱦᱩᱭ ᱞᱮᱱᱟ, ᱱᱚᱣᱟ ᱫᱚ ᱟᱞᱮ ᱟᱨᱥᱟ ᱵᱞᱚᱠ ᱵᱷᱤᱛᱛᱤᱠ ᱥᱟᱱᱟᱢ ᱥᱟᱱᱛᱟᱲ ᱠᱚ ᱢᱤᱫ ᱥᱩᱛᱟᱹᱢ ᱨᱮ ᱛᱚᱞ ᱩᱨᱤᱡᱚᱜ ᱞᱟᱹᱜᱤᱫ ᱛᱮ ᱥᱟᱱᱟᱢ ᱢᱟᱹᱡᱷᱤ ᱠᱚᱞᱮ ᱫᱮ ᱫᱮᱞᱟ ᱠᱟᱛᱮᱫ ᱢᱟᱹᱡᱷᱤ ᱯᱟᱨᱜᱟᱱᱟ ᱢᱚᱦᱚᱞᱟᱜ ᱟᱹᱭᱩᱨ ᱥᱩᱛᱩᱜ ᱛᱮ ᱩᱱᱠᱩ ᱥᱟᱱᱟᱢ ᱢᱟᱹᱡᱷᱤ ᱠᱚᱣᱟᱜ ᱟᱥᱤᱥ ᱛᱷᱩᱢ ᱫᱟᱲᱮᱛᱮ ᱢᱤᱫᱴᱟᱝ ᱠᱩᱢᱩᱴ ᱵᱮᱨᱮᱫ ᱨᱮᱭᱟᱜ ᱪᱤᱱᱛᱟᱹ ᱵᱷᱟᱵᱽᱱᱟ ᱞᱟᱹᱭᱛᱮ ᱛᱮᱦᱮᱧ ᱫᱚ ᱫᱩᱯᱲᱩᱵ ᱦᱩᱭ ᱞᱮᱱᱟ᱾ ᱛᱤᱱᱟᱹᱜ ᱜᱟᱱ ᱠᱚ ᱥᱮᱴᱮᱨ ᱞᱮᱱᱟ? ᱯᱨᱚᱛᱷᱚᱢ ᱫᱩᱯᱲᱩᱵ ᱨᱮ ᱡᱟᱞᱮ ᱟᱥᱟᱭᱮᱫᱟ, ᱛᱟᱛᱮ ᱟᱞᱮ ᱞᱮ ᱵᱩᱡᱽ ᱮᱫᱟ ᱱᱚᱣᱟ ᱟᱲᱥᱟ ᱵᱞᱚᱠ ᱨᱮᱱ ᱥᱟᱱᱟᱢ ᱥᱟᱱᱛᱟᱲ ᱪᱮᱸᱜᱷᱟᱣ ᱟᱠᱟᱱᱟ ᱠᱚ᱾ ᱛᱮᱦᱮᱧᱟᱜ ᱯᱨᱚᱛᱷᱚᱢ ᱫᱩᱯᱲᱩᱵ ᱨᱮᱜᱮ ᱵᱩᱡᱽ ᱮᱱᱟ, 100% ᱨᱮ 15% ᱦᱚᱲ ᱫᱚᱠᱚ, 50% ᱠᱚ ᱥᱮᱴᱮᱨ ᱟᱠᱟᱱ ᱛᱟᱞᱮᱭᱟ᱾ ᱛᱟᱛᱮ ᱟᱞᱮᱭᱟᱜ ᱢᱚᱱᱮ ᱡᱤᱣᱤ ᱢᱮᱱᱫᱟ ᱡᱮ ᱟᱞᱮᱨᱮᱱ ᱟᱲᱥᱟ ᱵᱞᱚᱠ ᱨᱮᱱ ᱥᱟᱱᱛᱟᱲ ᱠᱚ ᱪᱮᱸᱜᱷᱟᱣ ᱟᱠᱟᱱ ᱛᱟᱞᱮᱭᱟ᱾ ᱟᱞᱮᱭᱟᱜ ᱦᱚᱠ ᱟᱹᱭᱫᱟᱹᱨ ᱞᱟᱹᱜᱤᱫ ᱟᱞᱮ ᱱᱚᱣᱟ ᱡᱩᱢᱤᱫ ᱟᱜᱟᱢ ᱫᱤᱱ ᱞᱮ ᱵᱮᱨᱮᱫ ᱨᱟᱠᱟᱵ ᱜᱮᱭᱟ᱾ ᱟᱨ ᱢᱟᱹᱡᱷᱤ ᱯᱟᱨᱜᱟᱱᱟ ᱢᱚᱦᱚᱞᱟᱜ ᱟᱹᱭᱩᱨ ᱥᱩᱛᱩᱜ ᱛᱮ ᱛᱟᱦᱮᱸ ᱠᱟᱛᱮ ᱟᱞᱮᱭᱟᱜ ᱦᱚᱠ ᱟᱹᱭᱫᱟᱹᱨ ᱨᱮᱭᱟᱜ ᱞᱟᱹᱲᱦᱟᱹᱭ ᱟᱹᱭᱤᱱ ᱛᱟᱞᱟ ᱛᱮᱞᱮ ᱞᱟᱹᱲᱦᱟᱹᱭᱟ᱾ ᱟᱪᱪᱷᱟ, ᱛᱮᱦᱮᱧ ᱠᱳᱱᱳ ᱜᱚᱴᱟ ᱵᱩᱴᱟᱹᱭᱮᱱᱟ ᱡᱟᱦᱟᱸ ᱠᱚ? ᱜᱚᱴᱟ ᱵᱩᱴᱟᱹ ᱫᱚ ᱛᱮᱦᱮᱧ ᱞᱮᱠᱟ ᱫᱚ ᱦᱟᱸᱜ ᱵᱟᱝ ᱜᱚᱴᱟ ᱵᱩᱴᱟᱹ ᱞᱮᱱᱟ, ᱛᱚᱵᱮ ᱜᱚᱴᱟ ᱵᱩᱴᱟᱹ ᱜᱮ ᱢᱤᱫᱴᱟᱝ ᱮᱰᱦᱚᱠ ᱠᱚᱢᱤᱴᱤ ᱞᱮ ᱵᱮᱱᱟᱣ ᱠᱟᱫᱟ, ᱚᱥᱛᱷᱟᱭᱤ ᱠᱚᱢᱤᱴᱤ᱾ ᱱᱩᱭᱟᱜ ᱫᱟᱨᱟᱭ ᱛᱮ ᱟᱜᱟᱢ ᱫᱤᱱ ᱨᱮ ᱟᱞᱮᱨᱮᱱ ᱯᱮᱭᱟ ᱯᱟᱨᱜᱟᱱᱟ ᱛᱟᱞᱟᱨᱮ ᱡᱟᱦᱟᱸ ᱛᱤᱱᱟᱹᱜ ᱢᱟᱹᱡᱷᱤ ᱵᱟᱵᱟ ᱠᱚ ᱦᱮᱱᱟᱜ ᱠᱚ, ᱥᱚᱢᱟᱡᱽ ᱫᱚᱨᱚᱫᱤᱭᱟᱹ ᱠᱚ ᱦᱮᱱᱟᱜ ᱠᱚ, ᱩᱱᱠᱩ ᱠᱚ ᱟᱞᱮ ᱱᱮᱣᱛᱟ ᱜᱤᱨᱟᱹ ᱞᱮ ᱥᱮᱴᱮᱨ ᱟᱠᱚᱣᱟ᱾ ᱟᱨ ᱱᱚᱣᱟ ᱠᱷᱚᱱ ᱟᱨᱚ ᱢᱤᱫᱴᱟᱝ ᱢᱟᱨᱟᱝ ᱫᱩᱯᱲᱩᱵ ᱞᱮ ᱫᱩᱲᱩᱵᱟ᱾ ᱟᱨ ᱩᱱ ᱨᱮᱜᱮ ᱦᱟᱸᱜ ᱩᱱᱠᱩ ᱢᱟᱹᱡᱷᱤ ᱟᱨ ᱯᱟᱨᱜᱟᱱᱟ ᱠᱚᱣᱟᱜ ᱟᱹᱭᱩᱨ ᱥᱩᱛᱩᱜ ᱛᱮ ᱡᱟᱦᱟᱸ ᱦᱟᱸᱜ ᱯᱷᱩᱞᱞᱤ ᱱᱚᱣᱟ ᱵᱞᱚᱠ ᱵᱷᱤᱛᱛᱤᱠ ᱠᱩᱢᱩᱴ ᱞᱮ ᱛᱮᱭᱟᱨᱟ, ᱩᱱ ᱨᱮ ᱦᱟᱸᱜ ᱪᱩᱲᱟᱱᱛᱚ ᱥᱤᱫᱽᱫᱷᱟᱱᱛᱚ ᱫᱚ ᱦᱩᱭᱩᱜᱼᱟ᱾ ᱟᱪᱪᱷᱟ, ᱯᱟᱨᱜᱟᱱᱟ ᱵᱟᱵᱟ ᱩᱯᱨᱩᱢ ᱠᱟᱛᱮ ᱫᱚ ᱧᱩᱛᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ ᱦᱚᱨᱤᱯᱚᱫᱚ ᱥᱚᱨᱮᱱ, ᱜᱩᱲᱟᱦᱟᱴᱟ ᱟᱹᱛᱩ, ᱟᱲᱥᱟ ᱵᱞᱚᱠ᱾ ᱡᱚᱦᱟᱨ ᱜᱮ᱾ ᱡᱚᱦᱟᱨ ᱜᱮ᱾ ᱦᱮᱸ, ᱢᱟᱹᱡᱷᱤ ᱵᱟᱵᱟ, ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱛᱮᱦᱮᱧ ᱱᱚᱣᱟ ᱱᱚᱰᱮ ᱡᱮ ᱢᱤᱫᱴᱟᱝ ᱯᱨᱳᱜᱨᱟᱢ ᱛᱟᱦᱮᱸ ᱠᱟᱱᱟ, ᱪᱮᱫ ᱵᱟᱠᱷᱨᱟ ᱛᱟᱦᱮᱸ ᱠᱟᱱᱟ, ᱱᱚᱣᱟ ᱠᱚ ᱤᱫᱤ ᱠᱟᱛᱮ ᱠᱤᱪᱷᱩ ᱞᱟᱹᱭ ᱛᱟᱵᱚᱱ ᱢᱮ᱾ ᱱᱚᱰᱮ ᱫᱚ ᱛᱟᱦᱮᱸ ᱠᱟᱱᱟ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱟᱸᱜ ᱞᱟᱹᱭᱛᱮ ᱠᱤᱪᱷᱩ ᱟᱞᱳᱪᱚᱱᱟ ᱥᱚᱵᱷᱟ ᱫᱩᱲᱩᱵ ᱦᱩᱭ ᱞᱮᱱᱟ᱾ ᱱᱚᱣᱟ ᱟᱞᱳᱪᱚᱱᱟ ᱥᱚᱵᱷᱟ ᱨᱮ ᱛᱮᱦᱮᱧ ᱰᱷᱮᱨ ᱜᱩᱞᱟ ᱢᱟᱹᱡᱷᱤ ᱵᱟᱵᱟ ᱠᱚ ᱥᱮᱴᱮᱨ ᱞᱮᱱᱟ᱾ ᱤᱧ ᱫᱚ ᱠᱟᱱᱟᱧ ᱱᱩᱱᱤᱭᱟ ᱛᱚᱞᱟᱴ ᱨᱮᱱ ᱫᱮᱥ ᱢᱟᱹᱡᱷᱤ᱾ ᱛᱚ ᱛᱮᱦᱮᱧ ᱡᱟᱦᱟᱸ ᱜᱚᱴᱟ ᱦᱩᱭᱱᱟ, ᱡᱟᱜᱮ ᱡᱚᱛᱚ ᱠᱚ ᱵᱟᱝᱞᱮ ᱥᱚᱦᱚᱨ ᱥᱮᱴᱮᱨ ᱞᱮᱱ ᱠᱷᱟᱹᱛᱤᱨ ᱟᱞᱮ ᱛᱮᱦᱮᱧ ᱵᱟᱞᱮ ᱜᱚᱴᱟ ᱫᱟᱲᱮᱭᱟᱫᱟ᱾ ᱟᱞᱮᱭᱟᱜ ᱱᱚᱣᱟ ᱢᱩᱞᱩᱠ ᱨᱮᱱ ᱯᱟᱨᱜᱟᱱᱟ ᱫᱚ ᱵᱟᱝᱞᱮ ᱛᱮᱭᱟᱨ ᱫᱟᱲᱮᱭᱟᱫᱮᱭᱟ᱾ ᱟᱞᱮ ᱞᱮ ᱪᱮᱥᱴᱟᱭᱮᱫᱟ ᱟᱜᱟᱢᱤ ᱵᱟᱨ ᱯᱮ ᱫᱷᱟᱣ ᱫᱩᱲᱩᱵ ᱠᱟᱛᱮᱫ ᱚᱸᱰᱮ ᱠᱷᱚᱱ ᱜᱮ ᱜᱚᱴᱟ ᱟᱹᱜᱩᱭᱟᱞᱮ, ᱠᱟᱨᱚᱱ ᱟᱞᱮᱭᱟᱜ ᱢᱩᱞᱩᱠ ᱫᱚ ᱫᱚᱢᱮ ᱢᱟᱨᱟᱝᱟ, ᱯᱩᱨᱵᱚ ᱟᱨ ᱯᱚᱥᱪᱤᱢ ᱵᱟᱨ ᱵᱷᱟᱜᱟ᱾ ᱚᱱᱟ ᱵᱟᱨ ᱵᱷᱟᱜᱽ ᱠᱷᱚᱱ ᱴᱷᱤᱠ ᱠᱟᱛᱮᱫ ᱟᱞᱮ ᱛᱚ ᱢᱤᱫ ᱦᱚᱲ ᱛᱤᱸᱜᱩᱭ ᱞᱟᱜᱟᱜᱼᱟ ᱨᱮ᱾ ᱚᱱᱟ ᱛᱤᱸᱜᱩ ᱡᱤᱱᱤᱥ ᱫᱚ ᱯᱚᱨᱚᱵᱚᱨᱛᱤ ᱱᱚᱣᱟ ᱯᱩᱥ ᱯᱚᱨᱚᱵᱽ ᱯᱟᱨᱚᱢ ᱠᱟᱛᱮᱫ ᱞᱮ ᱫᱩᱲᱩᱵ ᱠᱟᱱᱟ᱾ ᱩᱱᱨᱮ ᱜᱚᱴᱟ ᱠᱟᱛᱮᱫ ᱞᱮ ᱴᱷᱤᱠᱟ ᱟᱞᱮ ᱨᱮᱱ ᱢᱩᱞᱩᱠ ᱯᱟᱨᱜᱟᱱᱟ ᱫᱚ ᱚᱠᱚᱭ ᱦᱩᱭᱩᱜᱼᱟ᱾ ᱯᱤᱲ ᱨᱮᱱ ᱫᱚᱞᱮ ᱵᱮᱱᱟᱣ ᱫᱟᱲᱮᱭᱟᱠᱚᱣᱟ, ᱟᱧᱪᱚᱞᱤᱠ ᱵᱮᱯᱟᱨ, ᱚᱱᱟ ᱫᱚ ᱟᱞᱮ ᱚᱧᱪᱚᱞ ᱨᱮ 13-14ᱴᱤ ᱠᱟᱛᱮ ᱟᱹᱛᱩ ᱢᱮᱱᱟᱜᱼᱟ, ᱚᱱᱟ ᱟᱹᱛᱩ ᱠᱚ ᱡᱚᱛᱚ ᱠᱚᱞᱮ ᱫᱩᱲᱩᱵ ᱦᱚᱸᱞᱮ ᱫᱟᱲᱮᱭᱟᱠᱚᱣᱟ, ᱫᱩᱲᱩᱵ ᱠᱟᱛᱮᱫ ᱞᱮ ᱜᱚᱴᱟᱭᱟ᱾ ᱟᱨ ᱞᱮ ᱯᱟᱨᱜᱟᱱᱟ ᱵᱟᱵᱟ, ᱡᱮᱞᱟ ᱯᱟᱨᱜᱟᱱᱟ ᱵᱟᱵᱟ ᱞᱟᱹᱭ ᱛᱮᱜᱮ ᱩᱱᱤ ᱫᱚᱞᱮ ᱵᱮᱱᱟᱣᱮᱭᱟ᱾ ᱟᱨ ᱟᱞᱮ ᱨᱮᱱ ᱢᱩᱞᱩᱠ ᱨᱮᱱ ᱡᱟᱦᱟᱸᱭ ᱞᱮ ᱵᱮᱱᱟᱣᱮᱭᱟ, ᱩᱱᱤ ᱦᱚᱸ ᱩᱱᱤ ᱡᱮᱞᱟ ᱯᱟᱨᱜᱟᱱᱟ ᱵᱟᱵᱟ ᱞᱟᱹᱭ ᱛᱮᱜᱮ ᱞᱮ ᱵᱮᱱᱟᱣᱮᱭᱟ᱾ ᱢᱟᱱᱮ ᱱᱚᱣᱟ ᱢᱟᱜᱽ ᱢᱟᱥ ᱥᱮᱴᱮᱨᱚᱜ ᱠᱟᱱᱟ ᱛᱚ, ᱟᱫᱚ ᱢᱟᱜᱽ ᱢᱟᱥ ᱨᱮᱜᱮ ᱦᱟᱸᱜ ᱱᱟᱜᱽᱞᱮ ᱠᱚᱫᱚ ᱦᱟᱸᱜ ᱦᱮᱸ, ᱱᱟᱜᱽᱞᱮ ᱠᱚᱫᱚ ᱦᱟᱸᱜ ᱞᱮ ᱛᱚᱯᱟᱜ ᱜᱤᱰᱤᱭᱟ ᱠᱤᱝᱵᱟ ᱞᱟᱫᱮᱭᱟ ᱠᱚᱣᱟᱞᱮ᱾ ᱟᱪᱪᱷᱟ, ᱱᱟᱯᱟᱭ ᱜᱮ᱾ ᱟᱪᱪᱷᱟ, ᱴᱷᱤᱠ ᱜᱮᱭᱟ, ᱯᱟᱨᱜᱟᱱᱟ ᱵᱟᱵᱟ, ᱛᱟᱦᱚᱞᱮ ᱧᱩᱛᱩᱢ? ᱥᱩᱱᱤᱞ ᱪᱚᱱᱫᱨᱚ ᱦᱮᱢᱵᱨᱚᱢ᱾ ᱡᱚᱦᱟᱨ ᱜᱮ᱾ ᱡᱚᱦᱟᱨ ᱜᱮ᱾ ᱚᱠᱟ ᱨᱮᱯᱮ ᱫᱩᱲᱩᱵ ᱞᱮᱱᱟ? ᱠᱚᱞᱟᱵᱚᱱᱤ᱾ ᱟᱞᱮ ᱞᱮ ᱚᱠᱟᱨᱮ ᱫᱩᱲᱩᱵᱼᱟ, ᱱᱚᱣᱟ ᱡᱟᱭᱜᱟ ᱨᱮᱭᱟᱜ ᱧᱩᱛᱩᱢ ᱦᱩᱭᱩᱜ ᱠᱟᱱᱟ ᱟᱛᱱᱟᱜᱰᱤ᱾ ᱠᱩᱞᱴᱟᱺᱰᱤ, ᱡᱟᱦᱟᱸ ᱫᱤᱠᱩ ᱠᱟᱛᱷᱟ ᱛᱮᱫᱚ ᱠᱩᱞᱴᱟᱺᱰᱤ᱾ ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱞᱟᱛᱮ ᱵᱟᱲᱟᱭ ᱦᱚᱪᱚ ᱞᱮᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾